ᱛᱮᱦᱮᱧ ᱵᱟᱡᱟᱨ ᱥᱮᱫ ᱞᱮ ᱪᱟᱞᱟᱣ ᱞᱮᱱᱟ᱾ ᱯᱟᱯᱟᱭ ᱞᱟᱹᱭ ᱠᱮᱫᱟ ᱫᱚᱠᱟᱱ ᱠᱷᱚᱱ ᱡᱟᱦᱟᱱᱟᱜ ᱮᱢ ᱦᱟᱛᱟᱣ ᱠᱷᱟᱱ ᱦᱟᱛᱟᱣ ᱟᱹᱜᱩ ᱡᱚᱝ ᱢᱮ᱾ ᱫᱚᱠᱟᱱᱤᱧ ᱪᱟᱞᱟᱣ ᱮᱱᱟ, ᱚᱸᱰᱮ ᱠᱷᱚᱱ ᱱᱚᱜᱼᱚᱭ ᱱᱟᱣᱟ ᱡᱤᱱᱤᱥ ᱤᱧ ᱧᱮᱞ ᱠᱮᱜᱼᱟ, ᱵᱤᱝᱜᱳᱣᱟᱜ original potato chips style Himalayan pink salt᱾ ᱟᱨ ᱯᱤᱝᱠ ᱥᱚᱞᱴ ᱧᱮᱞ ᱛᱤᱧ ᱵᱩᱡᱷᱟᱹᱣ ᱠᱮᱜᱼᱟ ᱪᱮᱫ ᱫᱚ ᱯᱤᱝᱠ ᱥᱚᱞᱴ ᱠᱟᱱᱟ᱾ ᱤᱧ ᱢᱟᱧ ᱵᱟᱲᱟᱭᱟ ᱵᱞᱮᱠ ᱥᱚᱞᱴ ᱦᱩᱭᱩᱜ ᱜᱮᱭᱟ, ᱵᱞᱮᱠ ᱥᱚᱞᱴ ᱢᱟᱱᱮ ᱚᱱᱟ ᱵᱤᱴ ᱵᱩᱞᱩᱝ᱾ ᱢᱟᱱᱮ ᱯᱤᱝᱠ ᱥᱚᱞᱴ ᱫᱚ ᱡᱟᱦᱟᱱᱟᱜ ᱠᱟᱱᱟ ᱵᱟᱹᱧ ᱵᱟᱲᱟᱭᱟ᱾ ᱟᱨ ᱧᱮᱞ ᱯᱮ ᱱᱚᱰᱮ ᱪᱤᱯᱥ ᱦᱚᱸ ᱛᱤᱱᱟᱹᱜ ᱯᱤᱝᱠ ᱯᱤᱝᱠ ᱠᱚ ᱧᱮᱞ ᱦᱚᱪᱚ ᱟᱠᱟᱫᱟ᱾ ᱛᱟᱨᱯᱚᱨ ᱱᱚᱝᱠᱟ ᱩᱰᱩᱠ ᱠᱟᱛᱮ ᱤᱧ ᱧᱮᱞᱟ ᱯᱩᱸᱰ ᱜᱮᱭᱟ, ᱱᱚᱨᱢᱟᱞ ᱞᱮᱠᱟ᱾ ᱛᱟᱨᱯᱚᱨ ᱯᱟᱯᱟᱧ ᱡᱚᱢ ᱦᱚᱪᱚ ᱠᱮᱫᱮᱭᱟ, ᱯᱟᱯᱟᱭ ᱞᱟᱹᱭᱮᱜᱼᱟ ᱵᱤᱴ ᱵᱩᱞᱩᱝ ᱜᱮ ᱠᱟᱱᱟ, ᱵᱤᱴ ᱵᱩᱞᱩᱝ ᱚᱱᱟ ᱜᱳᱞᱟᱯᱤ ᱜᱳᱞᱟᱯᱤ ᱵᱟᱝ ᱧᱮᱞᱚᱜ, ᱚᱱᱟ ᱠᱷᱟᱹᱛᱤᱨ ᱯᱤᱝᱠ ᱥᱚᱞᱴ ᱠᱚ ᱧᱩᱛᱩᱢ ᱟᱠᱟᱫᱟ᱾ ᱧᱩᱛᱩᱢ ᱜᱮᱠᱚ ᱪᱮᱧᱡᱽ ᱞᱮᱠᱷᱟᱱ ᱟᱫᱚ ᱪᱮᱫ ᱮᱢ ᱪᱤᱠᱟᱹᱭᱟ, ᱪᱮᱫ ᱮᱢ ᱵᱩᱡᱷᱟᱹᱣᱟ? ᱠᱟᱭᱫᱟᱭᱮᱱᱟᱹᱧ ᱱᱚᱣᱟ ᱦᱟᱛᱟᱣ ᱠᱟᱛᱮ᱾ ᱢᱟᱱᱮ ᱠᱳᱢᱯᱟᱱᱤ ᱪᱮᱫ ᱞᱮᱠᱟ ᱥᱤᱥᱴᱮᱢ, ᱢᱟᱨᱠᱮᱴᱤᱝ ᱨᱮᱱᱟᱜ ᱥᱴᱨᱮᱴᱮᱡᱤ ᱧᱮᱞ ᱛᱟᱠᱚ ᱢᱮ᱾ ᱚᱱᱟ ᱰᱟᱭᱨᱮᱠᱴ ᱡᱩᱫᱤ ᱵᱤᱴ ᱵᱩᱞᱩᱝ ᱠᱚ ᱚᱞᱟ ᱥᱮ ᱵᱞᱮᱠ ᱥᱚᱞᱴ ᱠᱚ ᱚᱞᱟ, ᱛᱟᱦᱚᱞᱮ ᱚᱱᱟ ᱫᱚ ᱦᱚᱲ ᱵᱟᱠᱚ ᱦᱟᱛᱟᱣᱟ᱾ ᱠᱟᱨᱚᱱ ᱚᱱᱟᱨᱮ ᱦᱤᱢᱟᱞᱚᱭᱟᱱ ᱯᱤᱝᱠ ᱥᱚᱞᱴ ᱧᱩᱛᱩᱢ ᱟᱸᱡᱚᱢ ᱛᱮᱜᱮᱢ ᱵᱩᱡᱷᱟᱹᱣᱟ ᱪᱮᱫ ᱪᱚ ᱢᱤᱫᱴᱟᱝ ᱱᱟᱣᱟᱱᱟ᱾ ᱟᱨ ᱯᱷᱳᱴᱳ ᱧᱮᱞ ᱛᱮᱦᱚᱸᱢ ᱵᱩᱡᱷᱟᱹᱣᱟ ᱚᱱᱠᱟ ᱜᱮ᱾ ᱥᱚᱡᱷᱮ ᱠᱟᱛᱷᱟ ᱫᱚ ᱵᱤᱴ ᱵᱩᱞᱩᱝ ᱠᱟᱱᱟ᱾ ᱵᱤᱴ ᱵᱩᱞᱩᱝ ᱫᱚ ᱦᱤᱢᱟᱞᱚᱭ ᱨᱮᱜᱮ ᱧᱟᱢᱚᱜ ᱫᱚ᱾ ᱯᱟᱠᱤᱥᱛᱟᱱ ᱚᱱᱟ ᱯᱟᱦᱴᱟ ᱨᱮᱫᱚ ᱡᱟᱹᱥᱛᱤ ᱚᱱᱟ ᱜᱮᱛᱚ ᱠᱚ ᱥᱮᱬᱟ ᱵᱤᱡᱽᱱᱮᱥ᱾ ᱚᱸᱰᱮ ᱠᱷᱚᱱᱟᱜ ᱡᱟᱦᱟᱸ ᱛᱤᱱᱟᱹᱜ ᱵᱤᱴ ᱵᱩᱞᱩᱝ ᱜᱚᱴᱟ ᱤᱱᱴᱟᱨᱱᱮᱥᱱᱟᱞ ᱪᱟᱞᱟᱜᱼᱟ᱾ ᱟᱵᱚ ᱤᱱᱰᱤᱭᱟ ᱨᱮ ᱦᱚᱭᱛᱳ ᱠᱤᱪᱷᱩ ᱦᱩᱭᱩᱜ ᱜᱮᱭᱟ ᱦᱤᱢᱟᱞᱚᱭ ᱨᱮᱱᱟᱜ ᱱᱚᱣᱟ ᱯᱟᱦᱴᱟ ᱨᱮ᱾ ᱟᱫᱚ ᱚᱱᱟᱛᱤᱧ ᱠᱟᱭᱫᱟᱭᱮᱱᱟ, ᱟᱫᱚ ᱪᱮᱫ, ᱱᱚᱣᱟᱧ ᱦᱟᱛᱟᱣ ᱠᱟᱜ ᱠᱷᱟᱱ ᱢᱟᱱᱮ ᱡᱚᱢ ᱪᱟᱵᱟ ᱢᱟ ᱦᱩᱭᱩᱜ ᱜᱮᱭᱟ᱾ ᱚᱱᱟᱜᱤᱧ ᱵᱟᱲᱟᱭ ᱦᱚᱪᱚ ᱯᱮᱭᱟ, ᱟᱯᱮ ᱫᱚ ᱟᱞᱚᱯᱮ ᱠᱟᱭᱫᱟ ᱦᱚᱪᱚᱜᱼᱟ᱾